ᱮᱭᱟ, ᱥᱩᱭ᱾ ᱮᱭᱟ, ᱚᱠᱚᱭ ᱫᱚᱢ ᱜᱚᱞᱟᱭ ᱠᱟᱱᱟ ᱭᱟ? ᱵᱟᱝ, ᱢᱮᱱᱮᱫ, ᱥᱩᱡ ᱮᱢ ᱞᱟᱹᱭ ᱠᱮᱫᱟ ᱛᱚ, ᱚᱱᱟᱛᱤᱧ ᱜᱚᱞ ᱜᱚᱫ ᱠᱮᱫᱟ᱾ ᱮᱭᱟ, ᱥᱩᱡ᱾ ᱦᱮᱸ? ᱛᱮᱦᱮᱧ ᱫᱚ ᱟᱢ ᱞᱟᱝ ᱢᱮᱛᱟᱢ ᱠᱟᱱᱟ ᱭᱟ᱾ ᱳ, ᱦᱮᱸ, ᱢᱟ ᱞᱟᱹᱭ ᱢᱮ᱾ ᱮᱭᱟ, ᱥᱩᱡ᱾ ᱮᱭᱟ, ᱮᱠᱷᱚᱱᱳ ᱵᱟᱹᱠᱤᱱ ᱦᱮᱡ ᱞᱮᱱ ᱛᱮᱭᱟ? ᱳ, ᱩᱱᱠᱤᱱ ᱥᱩᱭ ᱠᱟᱹᱵᱩ᱾ ᱮᱭᱟ, ᱥᱩᱡ᱾ ᱮᱭᱟ, ᱟᱢ ᱫᱚ ᱪᱮᱫ ᱭᱟ ᱟᱹᱣᱲᱟᱹ ᱜᱮᱢ ᱞᱟᱹᱭᱫᱟ? ᱮᱠᱮ ᱩᱱᱠᱤᱱ ᱵᱟᱹᱠᱤᱱ ᱦᱤᱡᱩᱜ ᱠᱟᱱᱟ, ᱧᱮᱞᱮᱫ ᱠᱤᱱᱟᱢ ᱛᱚ? ᱦᱮᱸ ᱭᱟ, ᱦᱮᱸ, ᱩᱱᱠᱤᱱ ᱛᱚ ᱛᱩᱭᱩ, ᱛᱩᱭᱩ ᱴᱟᱹᱵᱩᱜ᱾ ᱦᱮᱸ ᱭᱟ, ᱩᱱᱠᱤᱱ ᱫᱚ ᱮᱠᱟᱞᱛᱮ ᱛᱩᱭᱩ, ᱛᱩᱭᱩ ᱴᱟᱹᱵᱩᱜ ᱠᱤᱱᱟ ᱞᱟᱝ᱾ ᱟᱪᱪᱷᱟ, ᱟᱪᱪᱷᱟ, ᱪᱟᱞᱟᱜ ᱧᱟᱢ ᱠᱤᱱ᱾ ᱮᱭ ᱥᱤᱵᱟᱱᱤ, ᱦᱟᱯᱮ ᱛᱤᱸᱜᱩ ᱞᱮᱱ ᱵᱤᱱ, ᱟᱹᱵᱤᱱ ᱥᱟᱶ ᱢᱤᱫᱴᱟᱝ ᱠᱟᱛᱷᱟ ᱢᱮᱱᱟᱜᱼᱟ᱾ ᱟᱪᱪᱷᱟ ᱥᱤᱵᱟᱱᱤ, ᱟᱢ ᱫᱚᱢ ᱢᱚᱱᱮᱭᱮᱫᱟ ᱡᱮ ᱟᱢ ᱫᱚ ᱟᱹᱰᱤ ᱱᱟᱯᱟᱭ ᱠᱩᱲᱤ ᱠᱟᱱᱟᱢ᱾ ᱱᱚᱣᱟ ᱜᱚᱨᱚᱵᱽ ᱫᱚ ᱵᱮᱥᱤ ᱜᱷᱟᱹᱲᱤᱡ ᱵᱟᱝ ᱛᱟᱦᱮᱱ ᱛᱟᱢᱟ᱾ ᱯᱟᱹᱥᱤ ᱫᱚᱧ ᱚᱰᱟᱣ ᱟᱠᱟᱫ ᱜᱮᱭᱟ, ᱢᱤᱫ ᱫᱤᱱ ᱫᱚ ᱚᱱᱟ ᱫᱩᱞᱟᱹᱲ ᱯᱟᱹᱥᱤ ᱫᱚᱢ ᱡᱷᱟᱹᱞᱤᱜ ᱠᱟᱱ ᱜᱮᱭᱟ, ᱟᱨ ᱩᱱ ᱫᱚᱞᱟᱝ ᱧᱮᱞ ᱢᱮᱭᱟ᱾ ᱟᱨ ᱩᱱ ᱫᱚ ᱮᱠᱟᱞᱛᱮ ᱛᱩᱭᱩ, ᱛᱩᱭᱩ ᱴᱟᱹᱵᱩᱜ᱾ ᱮᱭ, ᱥᱩᱡ᱾ ᱪᱚ, ᱠᱚᱞᱮᱡᱽ ᱞᱟᱝ ᱵᱟᱜᱟᱣ ᱞᱮᱱᱜᱮ, ᱵᱩᱡᱷᱟᱹᱣ? ᱦᱮᱸ, ᱪᱚᱞᱚ᱾ ᱯᱚᱨᱮ ᱞᱟᱝ ᱧᱮᱞ ᱠᱤᱱᱟ᱾ ᱦᱮᱸ᱾ ᱮᱭ ᱥᱤᱵᱟᱱᱤ, ᱦᱟᱯᱮ ᱛᱤᱸᱜᱩ ᱞᱮᱱ ᱢᱮ᱾ ᱠᱚᱞᱮᱡᱽ ᱠᱚᱨᱮ ᱵᱟᱝ ᱠᱟᱹᱱᱟᱹᱧ ᱢᱮᱱᱛᱮ ᱮᱠᱟᱞ ᱠᱚᱭᱚᱜ ᱦᱚᱸ ᱵᱟᱢ ᱠᱚᱭᱚᱜ ᱤᱧ ᱪᱮᱛᱟ? ᱟᱲᱟᱜ ᱤᱧ ᱢᱮ, ᱢᱮᱛᱟᱢ ᱠᱟᱹᱱᱟᱹᱧ, ᱟᱲᱟᱜ ᱤᱧ ᱢᱮ᱾ ᱪᱮᱫ ᱮᱢᱚᱱ ᱢᱮᱱᱟᱜᱼᱟ ᱩᱱᱤ ᱥᱩᱨᱚᱡᱟᱜ ᱢᱩᱫ ᱵᱷᱤᱛᱨᱤ ᱨᱮ, ᱡᱟᱦᱟᱸ ᱤᱧᱟᱝ ᱵᱷᱤᱛᱨᱤ ᱨᱮ ᱵᱟᱹᱱᱩᱜᱼᱟ? ᱤᱧ ᱦᱚᱸᱛᱚ ᱦᱮᱨᱮᱞ ᱠᱟᱹᱱᱟᱹᱧ᱾ ᱡᱚᱛᱮᱴᱟ ᱛᱩᱱᱩᱢ ᱨᱮᱫᱚ ᱵᱟᱢ ᱵᱩᱡᱷᱟᱹᱣ ᱧᱟᱢ ᱮᱫᱟ? ᱦᱮᱸ, ᱟᱨ ᱯᱟᱡᱷᱟᱲ ᱫᱚ ᱜᱟᱡᱟᱲ ᱜᱮᱭ ᱯᱟᱸᱡᱟᱭᱟᱭ᱾ ᱮᱭ ᱥᱤᱵᱟᱱᱤ, ᱪᱚᱞᱚ ᱥᱮ ᱚᱱᱟ ᱠᱟᱹᱴᱤᱡ ᱜᱟᱡᱟᱲ ᱫᱷᱟᱨᱮ᱾ ᱟᱲᱟᱜ ᱤᱧ ᱢᱮ, ᱢᱮᱛᱟᱢ ᱠᱟᱹᱱᱟᱹᱧ, ᱟᱲᱟᱜ ᱤᱧ ᱢᱮ᱾ ᱪᱚᱞᱚ᱾ ᱟᱪᱪᱷᱟ, ᱟᱢᱟᱝ ᱱᱚᱣᱟ ᱞᱟᱹᱵᱤᱫ ᱛᱤ ᱨᱮᱱᱟᱜ ᱪᱮᱴᱟ ᱨᱮᱱᱟᱜ ᱦᱟᱞᱟ ᱫᱚᱧ ᱦᱟᱛᱟᱣ ᱜᱮᱭᱟ᱾ ᱟᱢ ᱪᱮᱛᱟᱱ ᱨᱮ ᱡᱚᱠᱷᱚᱱ ᱢᱮᱫ ᱧᱩᱨ ᱟᱠᱟᱱ ᱛᱤᱧᱟ, ᱩᱱ ᱫᱚ ᱟᱢᱟᱝ ᱥᱟᱜᱮᱱ ᱯᱚᱦᱟᱞ ᱵᱮᱨᱮᱞ ᱥᱟᱥᱟᱝ ᱦᱚᱲᱢᱚ ᱫᱚ ᱚᱱᱟ ᱜᱟᱡᱟᱲ ᱨᱮ ᱤᱫᱤ ᱠᱟᱛᱮ ᱤᱧ ᱜᱮᱡᱮᱨ ᱜᱮᱭᱟ᱾ ᱛᱚᱵᱮᱭᱮᱱᱟ ᱤᱧᱟᱹᱜ ᱧᱩᱛᱩᱢ ᱫᱚ ᱯᱟᱡᱷᱟ᱾ ᱵᱟᱲᱟᱭᱟᱢ ᱢᱮᱱᱫᱟ ᱥᱤᱵᱟᱱᱤ, ᱩᱱᱤ ᱦᱮᱨᱮᱞ ᱡᱚᱱᱟ ᱫᱚᱢᱮ ᱜᱮᱭ ᱵᱤᱫᱷᱩᱣᱟᱹ ᱜᱮᱭᱟ᱾ ᱦᱮᱸ, ᱩᱱᱤ ᱫᱚᱭ ᱵᱤᱫᱷᱩᱣᱟᱹ ᱜᱮᱭᱟ, ᱟᱨ ᱥᱩᱨᱚᱡᱟᱜ ᱫᱚ ᱵᱤᱪᱟᱹᱨ ᱵᱟᱝ ᱵᱷᱟᱹᱜᱤ ᱛᱟᱭᱟ᱾ ᱮᱸᱰᱮᱠᱷᱟᱱ ᱚᱠᱚᱭᱴᱟᱝ ᱫᱚᱠᱚ ᱵᱩᱜᱤᱭᱟ? ᱜᱟᱡᱟᱲ ᱜᱮ ᱯᱟᱸᱡᱟᱭᱟ, ᱚᱱᱟᱛᱮ ᱥᱤᱠᱤᱲ ᱜᱤᱧ ᱧᱮᱞᱮᱭᱟ᱾ ᱥᱟᱹᱨᱤ ᱜᱮᱢ ᱞᱟᱹᱭ ᱫᱟ ᱛᱚ? ᱦᱮᱸ ᱥᱤᱵᱟᱱᱤ, ᱩᱱᱤᱭᱟᱜ ᱢᱚᱱᱮ ᱫᱚ ᱞᱤᱪᱟᱹᱲ ᱜᱮ ᱨᱮᱦᱚᱸ ᱫᱩᱞᱟᱹᱲ ᱫᱚ ᱡᱤᱭᱟᱹᱲ ᱜᱮ ᱛᱟᱭᱟ᱾ ᱯᱷᱩᱞᱢᱩᱱᱤ᱾ ᱥᱤᱵᱟᱱᱤ, ᱥᱩᱨᱚᱡᱽ ᱞᱮᱠᱟᱱ ᱪᱚᱨᱚᱠ ᱪᱤᱠᱟᱹᱲ ᱠᱚᱲᱟ ᱫᱚ ᱟᱵᱚᱣᱟᱜ ᱠᱚᱞᱮᱡᱽ ᱨᱮᱜᱮ ᱵᱟᱹᱱᱩᱜ ᱠᱚᱣᱟ᱾ ᱥᱟᱹᱨᱤ ᱜᱮᱢ ᱞᱟᱹᱭ ᱫᱟ ᱛᱚ? ᱦᱮᱸ ᱥᱤᱵᱟᱱᱤ, ᱡᱩᱫᱤ ᱦᱩᱭᱩᱜ ᱛᱟᱢ ᱠᱷᱟᱱ ᱥᱩᱨᱚᱡᱽ ᱜᱮ ᱫᱩᱞᱟᱹᱲᱟᱭ ᱢᱮ᱾ ᱵᱟᱫ ᱠᱟᱜ ᱢᱮᱥᱮ ᱚᱱᱟ ᱠᱚ ᱠᱟᱛᱷᱟ᱾ ᱟᱢ ᱦᱚᱸ ᱡᱟᱹᱱᱤᱡ ᱪᱚᱝ ᱡᱟᱦᱟᱸᱭ ᱫᱩᱞᱟᱹᱲ ᱥᱟᱱᱟᱭᱮᱫ ᱢᱮᱭᱟ᱾ ᱤᱧ ᱫᱚ ᱚᱠᱚᱭᱤᱧ ᱫᱩᱞᱟᱹᱲᱟᱭᱟ ᱟᱨ ᱤᱧ ᱜᱮ ᱵᱟ ᱚᱠᱚᱭᱮ ᱫᱩᱞᱟᱹᱲᱟᱹᱧᱟ? ᱢᱟ ᱞᱟᱹᱭ ᱢᱮ᱾ ᱮᱸᱰᱮᱠᱷᱟᱱ ᱟᱯᱟᱱ ᱟᱹᱯᱤᱱ ᱚᱲᱟᱜ ᱛᱮᱞᱟᱝ ᱥᱮᱱ ᱞᱮᱱ ᱜᱮ, ᱦᱮᱸ, ᱦᱳᱭ? ᱢᱟ ᱮᱱᱠᱷᱟᱱ ᱵᱩᱜᱤᱜᱼᱟ᱾ ᱫᱩ, ᱟᱢ ᱦᱚᱸ ᱥᱮᱱᱚᱜ ᱢᱮ᱾ ᱭᱳ ᱵᱟᱵᱟ, 100 ᱴᱟᱠᱟ ᱤᱢᱟᱹᱧ ᱢᱮᱥᱮ᱾ ᱪᱤᱠᱟᱹᱭᱟᱢ? ᱵᱟᱵᱟ, ᱠᱚᱞᱮᱡᱽ ᱨᱮ ᱢᱤᱫᱴᱟᱝ ᱥᱮᱨᱮᱧ ᱟᱠᱷᱲᱟ ᱢᱮᱱᱟᱜ ᱛᱟᱞᱮᱭᱟ, ᱚᱱᱟ ᱛᱮᱜᱮ ᱚᱱᱟ ᱴᱟᱠᱟ ᱫᱚ ᱞᱟᱹᱠᱛᱤᱭᱟᱱ ᱦᱩᱭᱩᱜ ᱠᱟᱱ ᱛᱟᱭᱟ, ᱡᱩᱫᱤᱢ ᱮᱢ ᱞᱮᱠᱷᱟᱱ ᱵᱩᱜᱤ ᱠᱚᱜᱼᱟ᱾ ᱚ, ᱴᱷᱤᱠ ᱜᱮᱭᱟ, ᱛᱚᱵᱮ ᱛᱮᱸᱜᱟ ᱦᱟᱛᱟᱲᱚᱜ ᱢᱮ᱾ ᱱᱮ, ᱥᱟᱵ ᱢᱮ ᱵᱮᱴᱟ᱾ ᱟᱪᱪᱷᱟ᱾ ᱧᱮᱞ ᱢᱮ ᱵᱮᱴᱟ ᱥᱩᱨᱚᱡᱽ, ᱟᱢ ᱫᱚ ᱤᱧᱤᱡ ᱢᱤᱫᱴᱟᱝ ᱥᱩᱢᱩᱝ ᱜᱤᱫᱽᱨᱟᱹ, ᱚᱱᱟᱛᱮ ᱡᱚᱠᱷᱚᱱ ᱡᱟᱦᱟᱸ ᱜᱮᱢ ᱢᱮᱱ ᱮᱫᱟ, ᱚᱱᱟᱜᱤᱧ ᱮᱢᱟᱢ ᱠᱟᱱᱟ᱾ ᱟᱢᱟᱜ ᱫᱚ ᱚᱠᱟ ᱫᱩᱠ ᱦᱚᱸ ᱵᱟᱹᱧ ᱫᱚᱦᱚ ᱟᱠᱟᱫᱟ᱾ ᱦᱮᱸ, ᱵᱟᱵᱟ᱾ ᱦᱮᱸ ᱵᱮᱴᱟ, ᱤᱧᱟᱹᱜ ᱠᱷᱟᱹᱞᱤ ᱱᱚᱣᱟ ᱜᱮᱛᱤᱧ ᱫᱩᱠ, ᱟᱢ ᱫᱚ ᱠᱷᱟᱹᱞᱤ ᱵᱟᱨ ᱵᱟᱨᱮᱢ ᱯᱷᱮᱞ ᱟᱹᱜᱩᱭᱮᱫᱟ᱾ ᱵᱟᱝᱟ ᱵᱟᱵᱟ, ᱱᱤᱭᱟᱹ ᱫᱷᱟᱣ ᱫᱚ ᱵᱤᱮ ᱫᱚᱧ ᱯᱟᱥᱮᱫ ᱜᱮᱭᱟ, ᱢᱮᱱᱮᱫ ᱵᱤᱮ ᱵᱟᱝ ᱨᱮᱦᱚᱸ ᱵᱟᱯᱞᱟ ᱫᱚᱧ ᱯᱟᱥᱮᱫ ᱜᱮᱭᱟ᱾ ᱟᱪᱪᱷᱟ ᱵᱟᱵᱟ, ᱟᱫᱚ ᱵᱟᱹᱧ ᱵᱤᱞᱚᱢ ᱫᱟ, ᱠᱚᱞᱮᱡᱽ ᱨᱮ ᱫᱮᱨᱤᱜ ᱠᱟᱱᱟ ᱥᱮ, ᱢᱟ ᱟᱫᱚ ᱛᱟᱦᱞᱮᱧ ᱥᱮᱱᱚᱜ ᱠᱟᱱᱟ᱾ ᱢᱟ ᱵᱟᱵᱟ, ᱟᱫᱚ ᱛᱟᱦᱞᱮ ᱵᱟᱹᱧ ᱵᱤᱞᱚᱢ ᱫᱟ, ᱱᱤᱛ ᱫᱚᱧ ᱦᱤᱡᱩᱜ ᱠᱟᱱᱟ᱾ ᱮᱜᱳ ᱢᱟᱨᱟᱝ ᱵᱩᱨᱩ, ᱡᱟᱦᱮᱨ ᱮᱨᱟ, ᱱᱩᱭ ᱜᱤᱫᱟᱹᱨᱟᱜ ᱵᱩᱜᱤ ᱵᱟᱹᱲᱤᱡ ᱫᱚ ᱟᱹᱵᱤᱱ ᱜᱮ ᱧᱮᱞ ᱫᱟᱨᱟᱢ ᱛᱟᱭ ᱵᱤᱱ᱾ ᱱᱚᱣᱟ ᱜᱮ ᱟᱹᱵᱤᱱ ᱴᱷᱮᱱ ᱱᱮᱦᱚᱨ ᱛᱤᱧ, ᱱᱚᱣᱟ ᱜᱮ ᱟᱹᱵᱤᱱ ᱴᱷᱮᱱ ᱱᱮᱦᱚᱨ ᱛᱤᱧ᱾ ᱛᱤᱸᱜᱩ ᱞᱮᱱ ᱢᱮ ᱥᱤᱵᱟᱱᱤ᱾ ᱟᱢ? ᱤᱧ ᱦᱤᱞᱳᱜ ᱟᱢᱟᱜ ᱪᱮᱴᱟᱜ ᱫᱚ ᱵᱟᱹᱧ ᱦᱤᱲᱤᱧ ᱫᱟᱲᱮ ᱠᱟᱣᱫᱟ᱾ ᱛᱚᱭ ᱥᱮ ᱪᱮᱛᱟ? ᱮᱱᱦᱤᱞᱳᱜᱟᱜ ᱢᱤᱫᱴᱟᱝ ᱡᱚᱦᱟᱨ ᱞᱟᱝ ᱪᱮᱴᱟᱜ ᱞᱮᱫ, ᱛᱮᱦᱮᱧ ᱫᱚ ᱮᱸᱰᱮᱠᱷᱟᱱ ᱟᱨ ᱢᱤᱫ ᱥᱮᱱᱟᱜ ᱡᱚᱦᱟᱨᱤᱧ ᱪᱮᱴᱟᱜ ᱢᱮ᱾ ᱯᱟᱡᱷᱟ ᱛᱤ ᱚᱲᱟᱜ ᱛᱤᱧ ᱢᱮᱱ ᱛᱟᱢ ᱠᱟᱱᱟ, ᱚᱲᱟᱜ ᱛᱤᱧ ᱢᱮ ᱯᱟᱯᱤ᱾ ᱦᱩᱭ ᱫᱟᱲᱮᱭᱟᱜᱼᱟ ᱤᱧ ᱢᱤᱫᱴᱟᱝ ᱯᱟᱯᱤ, ᱢᱮᱱᱠᱷᱟᱱ ᱤᱧᱟᱝ ᱛᱤᱨᱮ ᱵᱟᱹᱱᱩᱜᱼᱟ ᱠᱟᱹᱯᱤ᱾ ᱱᱤᱛ ᱫᱚ ᱟᱢ ᱤᱧᱟᱝ ᱛᱤᱨᱮ ᱢᱤᱫᱴᱟᱝ ᱡᱤᱭᱟᱹᱞᱤ ᱟᱨ ᱤᱧ ᱫᱚ ᱥᱤᱠᱟᱹᱨᱤ ᱯᱟᱡᱷᱟ᱾ ᱯᱟᱡᱷᱟ ᱛᱤ ᱟᱲᱟᱜ ᱠᱟᱹᱛᱤᱧ ᱢᱮ ᱢᱮᱛᱟᱢ ᱠᱟᱹᱱᱟᱹᱧ᱾ ᱦᱮᱸ, ᱟᱲᱟᱜ ᱢᱤᱭᱟᱹᱧ, ᱢᱮᱱᱠᱷᱟᱱ ᱱᱚᱰᱮ ᱫᱚ ᱵᱟᱝᱟ, ᱚᱱᱟ ᱜᱟᱡᱟᱲ ᱨᱮ᱾ ᱫᱮᱞᱟ, ᱫᱮᱞᱟ ᱚᱱᱟ ᱜᱟᱡᱟᱲ ᱛᱮ᱾ ᱵᱟᱧᱪᱟᱣ᱾ ᱵᱟᱧᱪᱟᱣᱤᱧ ᱯᱮ, ᱵᱟᱧᱪᱟᱣᱤᱧ ᱯᱮ, ᱵᱟᱧᱪᱟᱣᱤᱧ ᱯᱮ, ᱵᱟᱧᱪᱟᱣᱤᱧ ᱯᱮ, ᱵᱟᱧᱪᱟᱣᱤᱧ ᱯᱮ, ᱵᱟᱧᱪᱟᱣᱤᱧ ᱯᱮ᱾ ᱮᱭ ᱥᱩᱨᱚᱡᱽ! ᱤᱧᱤᱡ ᱡᱤᱭᱟᱹᱞᱤ ᱟᱲᱟᱜ ᱠᱟᱭ ᱢᱮ ᱢᱮᱛᱟᱢ ᱠᱟᱹᱱᱟᱹᱧ᱾ ᱮᱭᱟ, ᱱᱩᱭ ᱤᱫᱤᱭᱟ᱾ ᱫᱮᱞᱟ ᱥᱤᱵᱟᱱᱤ, ᱫᱮᱞᱟ᱾ ᱫᱮᱞᱟ ᱥᱤᱵᱟᱱᱤ᱾ ᱱᱚᱣᱟ ᱫᱚ ᱵᱳᱜᱮ ᱫᱚ ᱵᱟᱢ ᱠᱟᱹᱢᱤ ᱞᱮᱫᱟ᱾ ᱤᱧ ᱥᱟᱶᱛᱮ ᱵᱟᱹᱫᱤᱢ ᱛᱤᱸᱜᱩ ᱟᱠᱟᱱᱟ᱾ ᱤᱧᱟᱹᱜ ᱡᱚᱢ ᱛᱷᱟᱹᱨᱤ ᱫᱟᱠᱟ ᱨᱮᱢ ᱛᱚᱨᱚᱡ ᱠᱟᱣᱫᱟ᱾ ᱢᱚᱱᱮ ᱫᱚᱦᱚ ᱠᱟᱜ ᱢᱮ, ᱱᱚᱣᱟ ᱨᱮᱱᱟᱜ ᱦᱟᱞᱟ ᱫᱩᱧ ᱦᱟᱛᱟᱣ ᱜᱮᱭᱟ, ᱛᱚᱵᱮ ᱮᱱᱟ ᱤᱧᱟᱹᱜ ᱧᱩᱛᱩᱢ ᱯᱟᱡᱷᱟᱨ᱾ ᱭᱟ ᱫᱚ, ᱭᱟ ᱫᱚ, ᱧᱤᱨᱚᱜ ᱢᱮ ᱫᱚ᱾ ᱟᱨ ᱯᱟᱡᱷᱟᱨ, ᱢᱤᱫᱴᱟᱝ ᱠᱟᱛᱷᱟ ᱟᱸᱡᱚᱢ ᱫᱚᱦᱚ ᱠᱟᱜ ᱢᱮ᱾ ᱟᱢ ᱥᱟᱞᱟ ᱯᱟᱡᱷᱟᱨ ᱩᱱᱠᱩ ᱜᱟᱡᱟᱲ ᱨᱮᱱ ᱡᱤᱭᱟᱹᱞᱤ ᱥᱟᱞᱟᱜ ᱜᱮ ᱛᱟᱦᱮᱸ ᱦᱩᱭᱩᱜ ᱛᱟᱢᱟ᱾ ᱦᱟ! ᱥᱟᱞᱟ᱾ ᱥᱩᱨᱚᱡᱽ, ᱠᱟᱛᱷᱟ ᱟᱸᱡᱚᱢ ᱢᱮ᱾ ᱥᱩᱨᱚᱡᱽ, ᱟᱸᱡᱚᱢ ᱢᱮ᱾ ᱪᱮᱫᱟᱜ? ᱡᱟᱦᱟᱱᱟᱜ ᱞᱟᱹᱭᱟ ᱥᱮ ᱪᱮᱫᱟᱜ? ᱵᱟᱝᱟ, ᱞᱟᱹᱭᱮᱫ ᱛᱟᱦᱮᱸ ᱤᱧ᱾ ᱟᱢᱟᱜ ᱛᱮᱜᱮ ᱢᱟᱭᱟᱢ? ᱟᱨᱮ, ᱚᱱᱟ ᱫᱚ ᱵᱟᱝ ᱴᱷᱤᱠᱟ᱾ ᱦᱟᱯᱮ᱾ ᱦᱮᱸ, ᱱᱚᱣᱟ ᱨᱮ ᱪᱮᱫ ᱮᱢ ᱪᱤᱠᱟᱹᱭᱮᱫᱟ ᱥᱤᱵᱟᱱᱤ? ᱨᱩᱢᱟᱞ ᱮᱢ ᱚᱲᱮᱡ ᱠᱮᱫ ᱛᱟᱢᱟ? ᱟᱢ ᱠᱷᱚᱱ ᱱᱚᱣᱟ ᱨᱩᱢᱟᱞᱟᱜ ᱫᱟᱢ ᱫᱚ ᱵᱟᱝ ᱵᱟᱹᱲᱛᱤ ᱫᱟᱲᱮᱭᱟᱜᱼᱟ, ᱥᱩᱨᱚᱡᱽ᱾ ᱛᱟᱹᱭ ᱛᱚ ᱪᱮᱠᱟ? ᱭᱳ, ᱟᱨ ᱡᱟᱦᱟᱱᱟᱜ ᱮᱢ ᱞᱟᱹᱭᱟ ᱥᱮ ᱪᱮᱠᱟ? ᱵᱟᱝᱟ, ᱞᱟᱹᱭᱮᱫ ᱛᱟᱦᱮᱸᱫ ᱤᱧ᱾ ᱦᱮᱸ, ᱞᱟᱹᱭ ᱢᱮ, ᱥᱮᱱᱚᱜ ᱠᱟᱹᱱᱟᱹᱧ᱾ I love you, Suraj. ᱢᱮᱱᱮᱫ, ᱟᱨ ᱡᱟᱦᱟᱱᱟᱜ ᱮᱢ ᱞᱟᱹᱭᱟ ᱥᱮ ᱪᱮᱫ? I love you, Suraj. ᱤᱧ ᱫᱚ ᱟᱢᱤᱧ ᱫᱩᱞᱟᱹᱲᱟᱢᱟ᱾ ᱟᱨ ᱡᱟᱦᱟᱱᱟᱜ ᱮᱢ ᱞᱟᱹᱭᱟ? ᱤᱠᱟᱹ ᱠᱟᱹᱧ ᱢᱮ, ᱥᱩᱨᱚᱡᱽ᱾ ᱨᱟᱹᱜᱤ ᱡᱟᱨᱛᱮ ᱟᱢ ᱥᱟᱶᱛᱮ ᱟᱹᱰᱤ ᱵᱟᱹᱲᱤᱡ ᱤᱧ ᱵᱮᱵᱚᱦᱟᱨ ᱠᱮᱫᱟ᱾ ᱟᱨ ᱡᱟᱦᱟᱱᱟᱜ ᱮᱢ ᱞᱟᱹᱭᱟ? ᱚᱱᱟ ᱠᱷᱚᱱ ᱫᱚ ᱥᱩᱨᱚᱡᱽ, ᱤᱧ ᱫᱚ ᱤᱠᱟᱹ ᱠᱟᱹᱧ ᱢᱮ, ᱥᱩᱨᱚᱡᱽ᱾ ᱵᱮᱨᱮᱫ ᱢᱮ ᱥᱤᱵᱟᱱᱤ, ᱟᱢ ᱤᱧᱮᱢ ᱫᱩᱞᱟᱹᱲᱤᱧᱟ, ᱱᱚᱣᱟ ᱫᱚ ᱤᱧᱟᱹᱜ ᱪᱮᱞᱮᱧᱡᱽ ᱛᱟᱦᱮᱸ ᱞᱮᱱᱟ, ᱟᱨ ᱛᱮᱦᱮᱧ ᱱᱚᱣᱟ ᱪᱮᱞᱮᱧᱡᱽ ᱮᱢ ᱥᱟᱹᱨᱤᱭᱮᱱᱟ᱾ ᱟᱫᱚ ᱟᱞᱚᱢ ᱵᱤᱞᱚᱢᱟ, ᱟᱹᱰᱤ ᱩᱥᱛᱟᱹᱨ ᱫᱮᱨᱤ ᱠᱟᱱᱟ᱾ ᱪᱚ ᱛᱟᱦᱞᱮ, ᱠᱟᱹᱴᱤᱡ ᱞᱟᱝ ᱠᱚᱭᱚᱜ ᱜᱚᱫ ᱠᱟᱜ ᱜᱮ᱾ ᱪᱚ᱾